ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱱᱤᱛᱚᱜ ᱞᱮ ᱪᱟᱞᱟᱜ ᱠᱟᱱᱟ ᱢᱟᱱᱚᱛᱤ ᱥᱮᱫ᱾ ᱱᱚᱣᱟ ᱢᱟᱱᱚᱛᱤ ᱵᱟᱡᱟᱨ ᱨᱮ ᱪᱮᱫ ᱠᱚ ᱢᱮᱱᱟᱜᱼᱟ, ᱚᱱᱟ ᱠᱚᱧ ᱧᱮᱞ ᱦᱚᱪᱚ ᱵᱚᱱᱟ᱾ ᱥᱟᱶᱛᱮ ᱱᱩᱠᱤᱱ ᱢᱮᱱᱟᱜ ᱠᱤᱱᱟ, ᱱᱩᱭ ᱢᱟᱨᱟᱝᱵᱟ ᱟᱨ ᱦᱟᱹᱱᱤ ᱠᱟᱭᱞᱟᱥ ᱵᱟᱹᱵᱩ᱾ ᱟᱫᱚ ᱫᱮᱞᱟ ᱞᱟᱦᱟ ᱥᱮᱫ ᱵᱷᱤᱰᱤᱭᱳ ᱨᱮ ᱛᱟᱦᱮᱱ ᱯᱮ᱾ ᱛᱚ ᱦᱚᱸᱜᱼᱚᱭ ᱱᱚᱣᱟ ᱫᱚ ᱜᱟᱨᱰᱮᱱ ᱠᱟᱱᱟ, ᱱᱚᱣᱟ ᱜᱟᱨᱰᱮᱱ ᱨᱮᱜᱮ ᱞᱮ ᱠᱟᱹᱢᱤ ᱠᱟᱱᱟ᱾ ᱟᱫᱚ ᱛᱮᱦᱮᱧ ᱫᱚ ᱞᱟᱦᱟ ᱨᱮᱞᱮ ᱪᱷᱩᱴᱤᱭᱮᱱᱟ, ᱟᱫᱚ ᱚᱱᱟᱛᱮ ᱵᱟᱡᱟᱨ ᱥᱮᱫ ᱞᱮ ᱪᱟᱞᱟᱜ ᱠᱟᱱᱟ᱾ ᱛᱚᱵᱮ ᱴᱷᱤᱠ ᱜᱮᱭᱟ, ᱞᱟᱦᱟ ᱥᱮᱫ ᱫᱮᱞᱟ ᱵᱚᱱ ᱧᱮᱞ ᱤᱫᱤᱭᱟ᱾ ᱦᱚᱸᱜᱼᱚᱭ ᱱᱚᱣᱟ ᱨᱳᱰ ᱛᱮᱞᱮ ᱪᱟᱞᱟᱜ ᱠᱟᱱᱟ᱾ ᱱᱚᱣᱟ ᱨᱳᱰ ᱨᱮ, ᱦᱚᱸᱜᱼᱚᱭ ᱨᱳᱰ ᱟᱲᱮ ᱨᱮ ᱯᱮ ᱧᱮᱞ ᱫᱟᱲᱮᱭᱟᱜ ᱠᱟᱱᱟ ᱦᱩᱲᱩ᱾ ᱱᱚᱰᱮ ᱠᱮᱨᱟᱞ ᱨᱮᱫᱚ ᱱᱤᱛᱚᱜ ᱦᱩᱲᱩ ᱦᱚᱸᱜᱼᱚᱭ ᱱᱚᱝᱠᱟ ᱠᱟᱱᱟ, ᱜᱮᱞᱮ ᱞᱟᱹᱰᱜᱩᱨ ᱠᱟᱱᱟ᱾ ᱦᱚᱸᱜᱼᱚᱭ ᱥᱩᱨ ᱠᱷᱚᱡ ᱤᱧ ᱧᱮᱞ ᱦᱚᱪᱚᱭᱮᱫ ᱯᱮᱭᱟ᱾ ᱦᱚᱸᱜᱼᱚᱭ ᱱᱟᱛᱮ ᱦᱩᱲᱩ ᱪᱟᱥ ᱟᱨ ᱪᱟᱥ ᱜᱮ ᱪᱟᱞᱟᱣᱱᱟ᱾ ᱦᱟᱱᱮ ᱧᱮᱞᱚᱜ ᱠᱟᱱᱟ ᱯᱩᱞᱩᱜ ᱯᱩᱞᱩᱜ᱾ ᱱᱚᱛᱮ ᱦᱚᱸ ᱦᱩᱲᱩ ᱢᱮᱱᱟᱜᱼᱟ ᱯᱩᱨᱟᱹ ᱜᱮ᱾ ᱱᱟᱣᱟ ᱱᱟᱠᱷᱟ ᱦᱩᱲᱩ ᱪᱟᱥ ᱢᱮᱱᱟᱜᱼᱟ, ᱯᱩᱨᱟᱹ ᱜᱮ ᱪᱟᱥ ᱢᱮᱱᱟᱜᱼᱟ᱾ ᱦᱚᱸᱜᱼᱚᱭ ᱱᱚᱸᱰᱮ ᱞᱮ ᱛᱤᱭᱳᱜ ᱠᱮᱫᱟ, ᱢᱤᱫᱴᱮᱡ ᱜᱟᱛᱮ ᱠᱚᱲᱟ ᱧᱟᱯᱟᱢ ᱦᱩᱭᱱᱟ᱾ ᱦᱚᱸᱜᱼᱚᱭ ᱱᱚᱛᱮ ᱫᱚ ᱯᱟᱣᱟᱨ ᱦᱟᱣᱩᱥ ᱠᱟᱱᱟ᱾ ᱦᱚᱸᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱞᱟᱹᱴᱩ ᱜᱮᱭᱟ᱾ ᱱᱚᱰᱮ ᱥᱩᱨ ᱠᱷᱚᱡ ᱤᱧ ᱧᱮᱞ ᱦᱚᱪᱚᱭᱮᱫ ᱯᱮᱭᱟ ᱠᱮᱨᱟᱞ ᱨᱮᱭᱟᱜ ᱪᱤᱛᱨᱟ ᱠᱚ, ᱚᱠᱟ ᱫᱚ ᱠᱮᱨᱟᱞ ᱨᱮᱭᱟᱜ ᱟᱹᱨᱤᱪᱟᱹᱞᱤ ᱛᱮᱭᱟᱜ ᱪᱤᱛᱨᱟ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱱᱚᱜᱼᱚᱭ᱾ ᱱᱚᱜᱼᱚᱭ ᱱᱚᱛᱮ᱾ ᱦᱚᱸᱜᱼᱚᱭ ᱱᱚᱛᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱥᱚᱨᱠᱟᱨᱤ ᱜᱟᱨᱰᱮᱱ ᱠᱟᱱᱟ᱾ ᱜᱷᱟᱥ ᱠᱚ ᱢᱮᱱᱟᱜᱼᱟ, ᱞᱟᱹᱴᱩ ᱞᱟᱹᱴᱩ ᱫᱟᱨᱮ ᱠᱚ ᱢᱮᱱᱟᱜᱼᱟ, ᱥᱟᱶᱛᱮ ᱦᱟᱱᱛᱮ ᱫᱚ ᱵᱩᱨᱩ ᱠᱚ ᱢᱮᱱᱟᱜᱼᱟ, ᱦᱟᱱᱮ ᱧᱟᱞᱟᱜ ᱧᱟᱞᱟᱜ ᱧᱮᱞᱚᱜ ᱠᱟᱱ᱾ ᱛᱚᱵᱮ ᱞᱟᱦᱟ ᱥᱮᱫ ᱟᱨᱦᱚᱸ ᱧᱮᱞ ᱦᱚᱪᱚᱭᱮᱫ ᱯᱮᱭᱟ ᱱᱚᱣᱟ ᱱᱟᱠᱷᱟ᱾ ᱱᱚᱣᱟ ᱱᱟᱠᱷᱟ ᱫᱚ ᱦᱚᱸᱜᱼᱚᱭ ᱢᱤᱫᱴᱮᱡ ᱤᱭᱟᱹ ᱠᱟᱱᱟ, ᱠᱮᱨᱟᱞᱟ ᱮᱜᱽᱨᱤᱠᱟᱞᱪᱟᱨᱟᱞ ᱤᱭᱩᱱᱤᱵᱷᱟᱨᱥᱤᱴᱤ᱾ ᱱᱚᱸᱰᱮ ᱫᱚ ᱨᱤᱥᱟᱨᱪ ᱥᱴᱮᱥᱚᱱ ᱠᱚ ᱢᱮᱛᱟᱜ ᱠᱟᱱᱟ᱾ ᱱᱚᱜᱼᱚᱭ ᱱᱚᱛᱮ ᱪᱟᱞᱟᱣᱱᱟ ᱦᱟᱱᱮ ᱦᱚᱨ᱾ ᱧᱮᱞ ᱫᱟᱲᱮᱭᱟᱜ ᱠᱟᱱᱟ, ᱱᱚᱣᱟ ᱫᱚ ᱥᱚᱨᱠᱟᱨᱤ ᱜᱟᱨᱰᱮᱱ ᱨᱮᱭᱟᱜ ᱠᱟᱹᱡᱩ ᱠᱟᱱᱟ᱾ ᱦᱟᱸᱰᱮ ᱜᱚᱴᱟ ᱜᱮ ᱜᱟᱡᱟᱲ ᱜᱮᱭᱟ ᱮᱠᱫᱚᱢ᱾ ᱦᱚᱸᱜᱼᱚᱭ ᱱᱤᱛᱚᱜ ᱫᱚ ᱢᱟᱱᱚᱛᱤ ᱵᱟᱡᱟᱨ ᱞᱮ ᱛᱤᱭᱟᱹᱜ ᱠᱮᱫᱟ᱾ ᱱᱟᱛᱮ ᱧᱮᱞᱚᱜ ᱠᱟᱱ, ᱱᱟᱛᱮ ᱫᱚ ᱯᱟᱞᱟᱠᱟᱴᱟ ᱢᱮᱱᱟᱜᱼᱟ, ᱱᱟᱛᱮ ᱫᱚ ᱯᱟᱞᱟᱠᱟᱴᱟ ᱟᱨ ᱱᱟᱛᱮ ᱫᱚ ᱮᱨᱱᱟᱠᱩᱞᱟᱢ᱾ ᱱᱚᱣᱟ ᱨᱳᱰ ᱪᱟᱞᱟᱣᱮᱱ᱾ ᱱᱚᱜᱼᱚᱭ ᱱᱚᱣᱟ ᱨᱳᱰ ᱥᱟᱭᱤᱰ ᱥᱟᱭᱤᱰ ᱛᱮᱧ ᱪᱟᱞᱟᱜ ᱠᱟᱱᱟ, ᱫᱚᱠᱟᱱ ᱠᱚ ᱢᱮᱱᱟᱜᱼᱟ᱾ ᱱᱚᱜᱼᱚᱭ ᱱᱚᱰᱮ ᱡᱤᱞ ᱦᱟᱴ ᱦᱮᱡ ᱦᱩᱭ ᱠᱟᱱᱟ᱾ ᱥᱟᱭᱤᱰ ᱛᱮᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱵᱚᱱᱫ ᱜᱮᱭᱟ, 1 ᱡᱟᱱᱩᱣᱟᱨᱤ ᱤᱭᱟᱹ ᱠᱟᱱᱛᱮ᱾ ᱞᱟᱦᱟ ᱨᱮᱫᱚ ᱠᱷᱩᱞᱟᱹ ᱜᱮ ᱛᱟᱦᱮᱸ ᱠᱟᱱᱟ, ᱱᱤᱛᱚᱜ ᱫᱚ ᱟᱹᱭᱩᱵᱚᱜ ᱠᱟᱱᱟ, ᱚᱱᱟᱛᱮ ᱵᱚᱱᱫ ᱜᱮᱭᱟ ᱛᱮᱦᱮᱧ ᱫᱚ᱾ ᱚᱱᱟᱛᱮ ᱱᱚᱰᱮ ᱠᱤᱨᱤᱧ ᱵᱟᱝ ᱦᱩᱭᱩᱜ ᱠᱟᱱᱟ᱾ ᱱᱚᱰᱮ ᱢᱮᱱᱟᱜ ᱠᱚᱣᱟ ᱯᱳᱞᱴᱤ᱾ ᱱᱚᱰᱮ ᱢᱮᱱᱟᱜ ᱠᱚᱣᱟ ᱯᱳᱞᱴᱤ, ᱧᱮᱞ ᱫᱟᱲᱮᱭᱟᱜ ᱠᱟᱱᱟ ᱯᱮ᱾ ᱱᱤᱭᱟᱹ